ᱢᱟ ᱥᱟᱱᱟᱢ ᱠᱚ ᱡᱚᱦᱟᱨ᱾ ᱛᱮᱦᱮᱧ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱨᱮ ᱢᱤᱫᱴᱮᱱ ᱜᱚᱢᱠᱮ ᱥᱟᱞᱟᱜ ᱧᱟᱯᱟᱢ ᱨᱚᱯᱚᱲ ᱞᱟᱹᱜᱤᱫ ᱛᱮᱞᱮ ᱦᱮᱡ ᱟᱠᱟᱱᱟ᱾ ᱥᱟᱱᱟᱢ ᱜᱮᱯᱮ ᱵᱟᱰᱟᱭᱟ, ᱤᱧ ᱫᱚ ᱞᱚᱵᱟ ᱢᱩᱨᱢᱩ, ᱟᱨ ᱟᱞᱮ ᱨᱮᱱ ᱱᱩᱠᱩ ᱥᱟᱶᱛᱮ ᱠᱚ ᱥᱮᱴᱮᱨ ᱟᱠᱟᱱᱟ᱾ ᱱᱚᱰᱮ ᱨᱚᱜᱷᱩᱱᱟᱛᱷ ᱦᱮᱢᱵᱨᱚᱢ ᱢᱮᱱᱟᱭᱟ, ᱱᱚᱰᱮ ᱢᱤᱥᱴᱟᱨ ᱰᱷᱮᱲᱮ ᱢᱮᱱᱟᱭᱟ, ᱱᱚᱛᱮ ᱥᱚᱨᱳᱡᱽᱢᱩᱱᱤ ᱢᱟᱹᱭ ᱢᱮᱱᱟᱭᱟ, ᱫᱟᱫᱟ ᱢᱮᱱᱟᱭ ᱜᱮᱭᱟ, ᱵᱟᱹᱡᱩᱱ ᱫᱟ ᱟᱞᱮ ᱫᱚᱞᱮ ᱢᱮᱛᱟᱭᱟ, ᱧᱩᱛᱩᱢ ᱫᱚ ᱜᱳᱨᱟᱪᱟᱸᱫᱽ ᱦᱮᱢᱵᱨᱚᱢ᱾ ᱟᱫᱚ ᱟᱞᱮᱭᱟᱜ ᱫᱚ ᱦᱟᱸᱜ ᱞᱮ ᱦᱮᱡ ᱟᱠᱟᱱᱟ ᱡᱷᱟᱲᱜᱨᱟᱢ ᱡᱮᱞᱟ ᱵᱤᱱᱯᱩᱨ ᱛᱷᱟᱱᱟ ᱠᱷᱚᱱ᱾ ᱛᱮᱦᱮᱧ ᱫᱚᱞᱮ ᱥᱮᱴᱮᱨ ᱟᱠᱟᱱᱟ ᱱᱚᱰᱮ, ᱟᱵᱚᱣᱟᱜ ᱥᱟᱱᱛᱟᱲᱟᱜ ᱡᱟᱦᱟᱸ ᱜᱟᱲ ᱡᱷᱟᱲᱠᱷᱚᱸᱰ ᱫᱤᱥᱚᱢ, ᱡᱟᱦᱟᱸ ᱢᱚᱥᱟᱵᱚᱱᱤ, ᱢᱚᱥᱟᱵᱚᱱᱤ ᱛᱚ? ᱢᱚᱥᱟᱵᱚᱱᱤ᱾ ᱢᱚᱥᱟᱵᱚᱱᱤ᱾ ᱢᱤᱰᱤᱭᱟ ᱟᱹᱛᱩ᱾ ᱢᱚᱥᱟᱵᱚᱱᱤ ᱡᱟᱯᱟᱜ ᱨᱮᱜᱮ ᱢᱤᱰᱤᱭᱟ ᱟᱹᱛᱩ᱾ ᱟᱫᱚ ᱱᱚᱰᱮ ᱱᱟᱦᱟᱜ ᱡᱟᱦᱟᱸᱭ ᱫᱟᱫᱟ ᱥᱟᱞᱟᱜ ᱜᱟᱞᱢᱟᱨᱟᱣ ᱞᱟᱹᱜᱤᱫ, ᱱᱩᱭ ᱯᱮ ᱧᱮᱞ ᱧᱟᱢᱮ ᱠᱟᱱᱟ᱾ ᱱᱩᱭ ᱫᱟᱫᱟ, ᱟᱢᱟᱜ ᱧᱩᱛᱩᱢ ᱞᱟᱹᱭ ᱛᱟᱢ᱾ ᱟᱹᱞᱤᱧᱟᱜ ᱧᱩᱛᱩᱢ ᱫᱚ ᱱᱟᱦᱟᱜ ᱫᱩᱠᱷᱤᱨᱟᱢ ᱦᱮᱢᱵᱨᱚᱢ᱾ ᱦᱳᱭ, ᱟᱫᱚ ᱟᱢᱟᱜ ᱩᱯᱨᱩᱢ ᱞᱮ ᱵᱟᱰᱟᱭ ᱟᱠᱟᱫᱟ ᱡᱮ ᱱᱚᱣᱟ ᱵᱷᱟᱨᱚᱛ ᱫᱤᱥᱚᱢ ᱠᱷᱚᱱ ᱟᱹᱰᱤ ᱥᱟᱺᱜᱤᱧ ᱫᱤᱥᱚᱢ, ᱢᱟᱱᱮ ᱫᱷᱟᱹᱨᱛᱤ ᱨᱮᱱᱟᱜ ᱡᱟᱦᱟᱸ ᱩᱞᱴᱟᱹ ᱯᱟᱦᱴᱟ ᱟᱢᱮᱨᱤᱠᱟ ᱛᱮᱢ ᱪᱟᱞᱟᱣ ᱟᱠᱟᱱ ᱛᱟᱵᱚᱱᱟ᱾ ᱟᱫᱚ ᱚᱱᱟ ᱛᱮᱜᱮ ᱛᱮᱦᱮᱧ ᱟᱢ ᱥᱟᱞᱟᱜ ᱧᱮᱯᱮᱞᱚᱜ ᱞᱮ ᱦᱮᱡ ᱟᱠᱟᱱᱟ᱾ ᱟᱫᱚ ᱟᱢ ᱞᱮ ᱠᱩᱞᱤᱭᱮᱫ ᱢᱮᱭᱟ, ᱢᱟ ᱫᱤᱥᱚᱢ ᱦᱚᱲ ᱥᱟᱢᱟᱝ ᱨᱮ ᱞᱟᱹᱭ ᱛᱟᱵᱚᱱ ᱢᱮ, ᱪᱮᱫ ᱞᱮᱠᱟᱨᱮ ᱟᱢᱮᱨᱤᱠᱟᱢ ᱪᱟᱞᱟᱣ ᱮᱱᱟ ᱟᱨ ᱪᱮᱫᱟᱜ ᱮᱢ ᱪᱟᱞᱟᱣ ᱮᱱᱟ? ᱟᱹᱰᱤ ᱱᱟᱯᱟᱭ ᱠᱩᱞᱤ ᱠᱮᱫ ᱞᱤᱧᱟ ᱯᱮ᱾ ᱟᱫᱚ ᱟᱢᱮᱨᱤᱠᱟ ᱪᱟᱞᱟᱜ ᱨᱮᱱᱟᱜ ᱠᱟᱨᱚᱱ ᱫᱚ ᱡᱮ ᱟᱹᱰᱤᱜᱟᱱ ᱟᱸᱡᱚᱢ ᱦᱩᱭ ᱠᱟᱱᱟ ᱡᱮ ᱟᱢᱮᱨᱤᱠᱟ ᱫᱚ ᱢᱤᱫᱴᱟᱝ ᱥᱩᱯᱟᱨ ᱯᱟᱣᱟᱨ ᱫᱤᱥᱚᱢ ᱠᱟᱱᱟᱭ᱾ ᱟᱫᱚ ᱩᱱ ᱠᱷᱚᱱ ᱜᱮ ᱢᱤᱫᱴᱟᱝ ᱤᱪᱪᱷᱟ ᱛᱟᱦᱮᱸ ᱠᱟᱱᱟ ᱡᱮ ᱵᱟᱝᱟ, ᱟᱢᱮᱨᱤᱠᱟ ᱢᱤᱫ ᱫᱷᱟᱣ ᱪᱟᱞᱟᱜ ᱦᱩᱭᱩᱜᱼᱟ᱾ ᱟᱨ ᱚᱱᱟ ᱦᱤᱥᱟᱹᱵ ᱛᱮ ᱚᱞ ᱯᱟᱲᱦᱟᱣ ᱦᱚᱸ ᱦᱩᱭᱱᱟ᱾ ᱟᱨ ᱚᱱᱠᱟᱱᱟᱜ ᱨᱮᱜᱮ ᱪᱟᱹᱠᱨᱤ ᱞᱤᱧ ᱧᱟᱢ ᱠᱮᱜᱼᱟ᱾ ᱟᱹᱞᱤᱧ ᱫᱚ ᱱᱟᱦᱟᱜ ᱞᱤᱧ ᱠᱟᱹᱢᱤᱭᱟ ᱴᱟᱴᱟ ᱠᱚᱱᱥᱟᱞᱴᱮᱱᱥᱤ ᱥᱟᱨᱵᱷᱤᱥᱮᱥ ᱨᱮ᱾ ᱟᱨ ᱠᱟᱹᱢᱤ ᱠᱟᱹᱢᱤ ᱛᱮᱜᱮ ᱚᱸᱰᱮ ᱢᱤᱫᱴᱟᱝ ᱚᱯᱷᱟᱨ ᱞᱤᱧ ᱧᱟᱢ ᱠᱮᱜᱼᱟ, ᱚᱯᱚᱨᱪᱩᱱᱤᱴᱤ ᱞᱤᱧ ᱧᱟᱢ ᱠᱮᱜᱼᱟ, ᱢᱮᱱᱫᱚ ᱟᱢᱮᱨᱤᱠᱟ ᱪᱟᱞᱟᱜ ᱨᱮᱱᱟᱜ᱾ ᱟᱨ ᱯᱷᱟᱨᱥᱴ ᱴᱟᱭᱤᱢ ᱫᱚ ᱟᱢᱮᱨᱤᱠᱟ ᱞᱤᱧ ᱪᱟᱞᱟᱣ ᱮᱱᱟ 2010 ᱨᱮ᱾ ᱟᱨ ᱚᱱᱟ ᱦᱚᱸ ᱴᱟᱴᱟ ᱠᱚᱱᱥᱟᱞᱴᱮᱱᱥᱤ ᱛᱷᱨᱩ ᱛᱮᱜᱮ᱾ ᱟᱨ ᱩᱱ ᱥᱚᱢᱚᱭ ᱮᱨᱟᱣᱩᱱᱰ 3 ᱤᱭᱟᱨᱥ ᱞᱤᱧ ᱛᱟᱦᱮᱸᱭᱮᱱᱟ ᱟᱢᱮᱨᱤᱠᱟ ᱨᱮ, ᱟᱨᱦᱚᱸ ᱫᱚᱦᱲᱟ ᱞᱤᱧ ᱦᱮᱡ ᱮᱱᱟ ᱱᱚᱰᱮ᱾ ᱟᱨ ᱡᱚᱠᱷᱚᱡ ᱞᱤᱧ ᱨᱩᱣᱟᱹᱲ ᱦᱮᱡ ᱮᱱᱟ, ᱩᱱ ᱥᱚᱢᱚᱭ ᱞᱤᱧ ᱧᱮᱞ ᱠᱮᱫᱟ ᱟᱢᱮᱨᱤᱠᱟ ᱪᱮᱫᱟᱜ ᱞᱟᱦᱟ ᱟᱠᱟᱱᱟ ᱩᱱᱟᱹᱜ ᱟᱨ ᱟᱵᱚ ᱪᱮᱫᱟᱜ ᱵᱚᱱ ᱛᱟᱭᱚᱢ ᱟᱠᱟᱱᱟ᱾ ᱟᱫᱚ ᱢᱤᱫᱴᱟᱝ ᱜᱮᱞᱤᱧ ᱧᱮᱞ ᱠᱮᱜᱼᱟ ᱡᱮ ᱚᱞ ᱯᱟᱲᱦᱟᱣ ᱛᱮᱜᱮ ᱵᱚᱱ ᱢᱟᱲᱟᱝᱚᱜᱼᱟ᱾ ᱟᱨ ᱚᱞ ᱯᱟᱲᱦᱟᱣ ᱥᱩᱢᱩᱝ ᱫᱚ ᱵᱟᱝ, ᱥᱤᱠᱷᱱᱟᱹᱛ ᱦᱚᱸ ᱫᱚᱨᱠᱟᱨᱚᱜᱼᱟ᱾ ᱟᱨ ᱚᱱᱟ ᱞᱟᱹᱜᱤᱫ ᱛᱮᱜᱮ ᱱᱚᱰᱮ ᱢᱤᱰᱷᱤᱭᱟ ᱟᱛᱳ ᱨᱮ 2015 ᱨᱮ ᱞᱟᱭᱵᱨᱮᱨᱤ ᱞᱤᱧ ᱠᱷᱩᱞᱟᱹᱣ ᱠᱮᱜᱼᱟ, ᱟᱛᱳ ᱦᱚᱲᱟᱜ ᱜᱚᱲᱚ ᱥᱚᱯᱚᱦᱚᱫ ᱛᱮ ᱟᱨ ᱯᱟᱹᱴᱷᱩᱣᱟᱹ ᱜᱤᱫᱽᱨᱟᱹ ᱠᱚᱣᱟᱜ ᱜᱚᱲᱚ ᱥᱚᱯᱚᱦᱚᱫ ᱛᱮ᱾ ᱠᱷᱩᱞᱟᱹᱣ ᱠᱟᱛᱮᱱ ᱦᱚᱸ ᱠᱟᱹᱢᱤ ᱤᱫᱤ ᱠᱟᱛᱮᱱ ᱟᱢᱮᱨᱤᱠᱟ ᱞᱤᱧ ᱪᱟᱞᱟᱣ ᱮᱱᱟ ᱫᱚᱦᱲᱟ᱾ ᱟᱨ 2015 ᱨᱮ ᱥᱮᱱ ᱠᱟᱛᱮᱱ 2021 ᱨᱮᱞᱤᱧ ᱨᱩᱣᱟᱹᱲ ᱮᱱᱟ᱾ ᱟᱨ ᱱᱚᱜᱼᱚᱭ ᱡᱮ ᱤᱛᱟᱹ ᱞᱤᱧ ᱮᱨ ᱦᱚᱴᱚ ᱞᱮᱫᱼᱟ ᱞᱟᱭᱵᱨᱮᱨᱤ ᱨᱮ, ᱚᱱᱟ ᱞᱟᱭᱵᱨᱮᱨᱤ ᱠᱷᱚᱱᱟᱜ ᱟᱹᱰᱤᱜᱟᱱ ᱯᱟᱹᱴᱷᱩᱣᱟᱹ ᱜᱤᱫᱽᱨᱟᱹ ᱟᱹᱰᱤ ᱨᱚᱠᱚᱢ ᱠᱚ ᱯᱨᱚᱜᱨᱮᱥ ᱠᱮᱜᱼᱟ, ᱪᱟᱹᱠᱨᱤ ᱠᱚᱠᱚ ᱧᱟᱢ ᱠᱮᱜᱼᱟ᱾ ᱟᱨ ᱱᱚᱝᱠᱟᱱ ᱠᱚᱦᱚᱸ ᱢᱮᱱᱟᱜ ᱠᱚᱣᱟ ᱡᱟᱦᱟᱸ ᱵᱤᱫᱮᱥ ᱠᱚᱦᱚᱸ ᱞᱮ ᱵᱷᱮᱡᱟ ᱟᱠᱟᱫ ᱠᱚᱣᱟ ᱜᱚᱲᱚ ᱠᱟᱛᱮ᱾ ᱟᱪᱪᱷᱟ, ᱟᱪᱪᱷᱟ᱾ ᱡᱮᱢᱚᱱ ᱢᱤᱫᱴᱟᱝ ᱜᱤᱫᱽᱨᱟᱹ ᱞᱮ ᱜᱚᱲᱚ ᱟᱫᱮ ᱛᱟᱦᱮᱸᱫᱼᱟ, ᱩᱱᱠᱤᱱ ᱫᱚ ᱡᱟᱨᱢᱟᱱᱤ ᱠᱤᱱ ᱪᱟᱞᱟᱣ ᱮᱱᱟ, ᱥᱤᱛᱮᱥᱣᱚᱨᱤ ᱢᱩᱨᱢᱩ, ᱱᱚᱣᱟ ᱞᱟᱭᱵᱨᱮᱨᱤ ᱠᱷᱚᱱᱟᱜ ᱜᱮ᱾ ᱦᱮᱸ᱾ ᱟᱨᱦᱚᱸ ᱢᱤᱫᱴᱟᱝ ᱥᱤᱝᱨᱟᱹᱭ ᱥᱚᱨᱮᱱ, ᱩᱱᱤ ᱦᱚᱸ ᱜᱚᱲᱚ ᱟᱫᱮ ᱛᱟᱦᱮᱸᱫ ᱟᱞᱮ, ᱩᱱᱠᱤᱱ ᱥᱤᱝᱜᱟᱯᱩᱨ ᱨᱮ ᱯᱟᱲᱦᱟᱜ ᱠᱤᱱ ᱪᱟᱞᱟᱣ ᱮᱱᱟ᱾ ᱟᱪᱪᱷᱟ᱾ ᱟᱫᱚ ᱱᱚᱣᱟ ᱠᱚ ᱡᱤᱱᱤᱥ ᱱᱤᱛᱚᱜ ᱞᱤᱧ ᱨᱤᱭᱮᱞᱟᱭᱤᱡᱟ ᱡᱮ ᱟᱢᱮᱨᱤᱠᱟ ᱥᱮᱱ ᱠᱟᱛᱮᱱ ᱜᱮ ᱚᱸᱰᱮ ᱱᱟᱜ ᱡᱤᱱᱤᱥ ᱧᱮᱞ ᱠᱟᱛᱮ ᱢᱤᱫᱴᱟᱝ ᱞᱤᱧ ᱪᱮᱫ ᱠᱮᱜᱼᱟ ᱡᱮ ᱞᱟᱭᱵᱨᱮᱨᱤ ᱫᱚ ᱦᱟᱨ ᱡᱟᱭᱜᱟ ᱛᱟᱦᱮᱸ ᱫᱚᱨᱠᱟᱨ, ᱡᱟᱭᱜᱟ ᱡᱟᱭᱜᱟ᱾ ᱟᱪᱪᱷᱟ, ᱟᱪᱪᱷᱟ᱾ ᱟᱨ ᱚᱱᱟ ᱛᱮᱜᱮ ᱢᱟᱲᱟᱝ ᱥᱮᱱ ᱵᱚᱱ ᱞᱟᱦᱟᱜᱼᱟ᱾ ᱟᱨ ᱢᱟᱱᱮ ᱪᱮᱫᱚᱜᱚᱜ ᱡᱤᱱᱤᱥ ᱠᱟᱱᱟ, ᱪᱮᱫᱚᱜᱚᱜ ᱞᱟᱹᱜᱤᱫ ᱜᱮ ᱟᱹᱞᱤᱧ ᱫᱚ ᱟᱢᱮᱨᱤᱠᱟ ᱞᱤᱧ ᱥᱮᱱ ᱞᱮᱱᱟ᱾ ᱟᱨ ᱱᱤᱛᱚᱜ ᱦᱚᱸ ᱟᱢᱮᱨᱤᱠᱟ ᱨᱮᱜᱮ ᱢᱮᱱᱟᱜ ᱞᱤᱧᱟ᱾ ᱟᱨ ᱟᱹᱰᱤ ᱜᱟᱱ ᱡᱤᱱᱤᱥ ᱞᱤᱧ ᱪᱮᱫᱮᱜᱼᱟ, ᱟᱨ ᱪᱮᱥᱴᱟ ᱦᱩᱭᱩᱜ ᱠᱟᱱᱟ ᱡᱮ ᱚᱞᱚᱜ ᱯᱟᱲᱦᱟᱣ ᱥᱟᱶᱛᱮ ᱟᱵᱚᱣᱟᱜ ᱡᱟᱦᱟᱸ ᱞᱟᱭᱼᱞᱟᱠᱪᱟᱨ ᱟᱹᱨᱤᱪᱟᱹᱞᱤ ᱢᱮᱱᱟᱜᱼᱟ, ᱚᱱᱟ ᱦᱚᱸ ᱟᱵᱚ ᱵᱚᱱ ᱥᱟᱵ ᱫᱚᱦᱚ ᱠᱟᱜ ᱢᱟ, ᱡᱮᱢᱚᱱ ᱟᱵᱚᱣᱟᱜ ᱪᱤᱱᱦᱟᱹ ᱡᱟᱦᱟᱸ ᱢᱮᱱᱟᱜᱼᱟ, ᱚᱱᱟ ᱡᱟᱦᱟᱸ ᱩᱯᱨᱩᱢ ᱵᱚᱱ ᱢᱮᱛᱟᱜᱼᱟ ᱥᱟᱱᱛᱟᱲ ᱠᱷᱮᱨᱣᱟᱞ ᱵᱚᱝᱥᱚᱣᱟᱜ, ᱚᱱᱟ ᱟᱞᱚ ᱪᱟᱵᱟᱜ ᱛᱟᱵᱚᱱ ᱢᱟ᱾ ᱟᱫᱚ ᱱᱚᱜᱼᱚᱭ ᱡᱮ ᱩᱱᱟᱹᱜ ᱥᱟᱺᱜᱤᱧ ᱫᱤᱥᱚᱢ ᱪᱟᱞᱟᱣ ᱠᱟᱛᱮ ᱨᱮᱦᱚᱸ ᱱᱤᱡᱮᱨᱟᱜ ᱡᱟᱱᱟᱢ ᱟᱹᱛᱩ ᱫᱤᱥᱚᱢᱮᱢ ᱩᱭᱦᱟᱹᱨ ᱟᱠᱟᱫ ᱜᱮᱭᱟ, ᱡᱟᱱᱟᱢ ᱨᱚᱲ ᱛᱮᱢ ᱨᱚᱲ ᱠᱟᱱ ᱜᱮᱭᱟ, ᱟᱨ ᱟᱹᱛᱩ ᱚᱲᱟᱜ ᱨᱮᱦᱚᱸ ᱪᱮᱫ ᱞᱮᱠᱟ ᱛᱮᱠᱚ ᱞᱟᱦᱟᱱᱛᱤᱜᱼᱟ ᱚᱱᱟᱢ ᱩᱭᱦᱟᱹᱨ ᱮᱫᱟ᱾ ᱟᱫᱚ ᱱᱚᱣᱟ ᱫᱚ ᱪᱮᱫᱟᱜ? ᱱᱚᱣᱟ ᱫᱚ ᱞᱟᱹᱠᱛᱤ ᱪᱮᱫ ᱮᱢ ᱢᱚᱱᱮ ᱠᱮᱫᱟ? ᱱᱚᱣᱟ ᱞᱟᱹᱠᱛᱤ ᱫᱚ ᱱᱚᱝᱠᱟ ᱛᱮᱦᱚᱸ ᱦᱮᱡ ᱮᱱᱟ, ᱡᱚᱠᱷᱚᱡ ᱚᱞᱚᱜ ᱯᱟᱲᱦᱟᱣ ᱦᱩᱭᱩᱜ ᱠᱟᱱ ᱛᱟᱦᱮᱸᱫᱼᱟ, ᱟᱨ ᱩᱱ ᱥᱚᱢᱚᱭ ᱱᱚᱝᱠᱟᱱ ᱡᱟᱦᱟᱸᱭ ᱟᱹᱰᱤ ᱧᱩᱛᱩᱢᱟᱱ ᱦᱚᱲᱟᱜ ᱠᱟᱹᱦᱱᱤ ᱠᱚ ᱯᱟᱲᱦᱟᱣ ᱦᱩᱭᱩᱜ ᱛᱟᱦᱮᱸᱫᱼᱟ᱾ ᱦᱮᱸ᱾ ᱡᱮᱢᱚᱱ ᱰᱚᱠᱴᱚᱨ ᱵᱷᱤᱢᱨᱟᱣ ᱟᱢᱵᱮᱰᱠᱟᱨ, ᱟᱪᱪᱷᱟ᱾ ᱢᱚᱦᱟᱛᱢᱟ ᱜᱟᱱᱫᱷᱤ, ᱟᱨ ᱡᱟᱦᱟᱸᱭ ᱜᱮ ᱵᱤᱱ ᱧᱩᱛᱩᱢ ᱠᱚᱣᱟ, ᱩᱱᱠᱩᱣᱟᱜ ᱡᱤᱵᱽᱱᱤ ᱥᱮ ᱩᱱᱠᱩᱣᱟᱜ ᱠᱟᱹᱦᱱᱤ ᱫᱚ ᱱᱚᱣᱟ ᱞᱟᱹᱜᱤᱫ ᱛᱮᱜᱮ ᱵᱚᱱ ᱯᱟᱲᱦᱟᱣᱟ, ᱩᱱᱠᱩ ᱫᱚ ᱥᱚᱢᱟᱡᱽ ᱞᱟᱹᱜᱤᱫ ᱠᱤᱪᱷᱩ ᱠᱚ ᱠᱟᱹᱢᱤ ᱟᱠᱟᱫᱼᱟ᱾ ᱠᱟᱹᱢᱤ ᱠᱟᱫᱟ ᱠᱚ, ᱦᱮᱸ᱾ ᱟᱫᱚ ᱚᱸᱰᱮ ᱠᱷᱚᱱ ᱜᱮ ᱟᱹᱞᱤᱧ ᱦᱚᱸ ᱤᱱᱥᱯᱟᱭᱨᱮᱥᱚᱱ ᱞᱤᱧ ᱧᱟᱢ ᱠᱮᱜᱼᱟ ᱡᱮ ᱟᱹᱞᱤᱧ ᱩᱱᱟᱹᱜ ᱢᱟᱨᱟᱝ ᱵᱟᱝ ᱨᱮᱦᱚᱸ ᱠᱤᱪᱷᱩ ᱛᱚᱞᱤᱧ ᱠᱟᱹᱢᱤ ᱫᱟᱲᱮᱭᱟᱜᱼᱟ ᱟᱵᱚᱣᱟᱜ ᱥᱚᱢᱟᱡᱽ ᱞᱟᱹᱜᱤᱫ᱾ ᱟᱪᱪᱷᱟ, ᱟᱪᱪᱷᱟ, ᱟᱪᱪᱷᱟ᱾ ᱚᱸᱰᱮ ᱠᱷᱚᱱ ᱜᱮ ᱟᱹᱞᱤᱧ ᱫᱚ ᱢᱟᱱᱮ ᱪᱮᱫ ᱠᱮᱜᱼᱟ ᱞᱤᱧ ᱡᱮ ᱠᱤᱪᱷᱩ ᱥᱚᱢᱟᱡᱽ ᱞᱟᱹᱜᱤᱫ ᱞᱤᱧ ᱠᱟᱹᱢᱤᱭᱟ, ᱦᱤᱡᱩᱜ ᱠᱟᱱ ᱯᱤᱲᱦᱤ ᱞᱟᱹᱜᱤᱫ ᱠᱤᱪᱷᱩ ᱞᱤᱧ ᱠᱟᱹᱢᱤ ᱦᱚᱴᱚ ᱠᱟᱜᱼᱟ, ᱡᱮᱢᱚᱱ ᱩᱱᱠᱩ ᱦᱚᱸᱠᱚ ᱢᱮᱱ ᱢᱟ ᱦᱚᱸ ᱡᱮ ᱦᱚᱸ ᱱᱩᱭ ᱦᱚᱲ ᱢᱤᱫᱴᱟᱝ ᱱᱚᱣᱟᱭ ᱠᱟᱹᱢᱤ ᱟᱠᱟᱫ ᱛᱮ ᱟᱞᱮ ᱱᱚᱰᱮ ᱞᱮ ᱥᱮᱴᱮᱨ ᱟᱠᱟᱱᱟ᱾ ᱛᱟᱦᱞᱮ ᱱᱚᱜᱼᱚᱭ ᱦᱟᱸᱜ ᱢᱤᱫᱴᱟᱝ ᱫᱚᱢ ᱞᱟᱹᱭ ᱠᱮᱫ ᱛᱟᱵᱚᱱᱟ ᱡᱮ ᱯᱚᱛᱚᱵ ᱢᱩᱨᱟᱹᱭ ᱱᱚᱣᱟᱢ ᱛᱮᱭᱟᱨ ᱟᱠᱟᱫᱟ ᱟᱨ ᱱᱚᱣᱟ ᱠᱷᱚᱱ ᱟᱹᱰᱤ ᱜᱤᱫᱽᱨᱟᱹ ᱠᱚ ᱩᱯᱠᱟᱹᱨ ᱟᱠᱟᱱᱟ ᱥᱮᱠᱚ ᱞᱟᱦᱟ ᱪᱟᱞᱟᱣ ᱟᱠᱟᱱᱟ᱾ ᱟᱨ ᱪᱮᱫ ᱠᱚᱢ ᱩᱭᱦᱟᱹᱨ ᱟᱠᱟᱫ ᱛᱟᱵᱚᱱᱟ ᱚᱱᱠᱟᱱᱟᱜ ᱥᱮ ᱠᱟᱹᱢᱤᱭᱮᱫᱟᱢ ᱟᱨ ᱪᱮᱫ ᱠᱚ? ᱟᱨ ᱚᱱᱠᱟ ᱩᱭᱦᱟᱹᱨ ᱢᱟ ᱱᱟᱦᱟᱜ ᱡᱮ ᱱᱚᱝᱠᱟ ᱦᱩᱭᱩᱜ ᱠᱟᱱᱟ ᱡᱮ ᱟᱵᱚ ᱦᱚᱸ ᱢᱟᱲᱟᱝ ᱥᱮᱱ ᱪᱮᱫ ᱞᱮᱠᱟ ᱨᱮᱵᱚᱱ ᱞᱟᱦᱟ ᱫᱟᱲᱮᱭᱟᱜᱼᱟ, ᱟᱵᱚ ᱠᱷᱮᱨᱣᱟᱞ ᱵᱚᱝᱥᱚ᱾ ᱦᱮᱸ᱾ ᱟᱨ ᱚᱱᱟ ᱚᱞᱚᱜ ᱯᱟᱲᱦᱟᱣ ᱥᱩᱢᱩᱝ ᱛᱮᱫᱚ ᱵᱟᱝᱟ, ᱟᱨ ᱪᱟᱹᱠᱨᱤ ᱥᱩᱢᱩᱝ ᱛᱮᱫᱚ ᱵᱟᱝᱟ᱾ ᱟᱪᱪᱷᱟ᱾ ᱟᱵᱚ ᱢᱤᱫ ᱫᱤᱱ ᱦᱤᱞᱳᱜ ᱢᱟᱱᱮ ᱵᱤᱡᱽᱱᱮᱥ ᱦᱚᱸ ᱠᱚᱨᱟᱣ ᱦᱩᱭᱩᱜ ᱛᱟᱵᱚᱱᱟ᱾ ᱦᱮᱸ᱾ ᱟᱨ ᱵᱤᱡᱽᱱᱮᱥ ᱞᱮᱱᱟ ᱟᱵᱚ ᱟᱹᱰᱤ ᱜᱟᱱ ᱡᱤᱱᱤᱥ ᱠᱚᱱᱴᱨᱳᱞ ᱨᱮᱵᱚᱱ ᱟᱹᱜᱩ ᱫᱟᱲᱮᱭᱟᱜᱼᱟ᱾ ᱟᱪᱪᱷᱟ, ᱟᱪᱪᱷᱟ᱾ ᱟᱫᱚ ᱵᱤᱡᱽᱱᱮᱥ ᱡᱟᱦᱟᱸ ᱮᱱᱴᱟᱨᱯᱨᱮᱱᱤᱭᱚᱨᱥᱤᱯ ᱠᱚ ᱢᱮᱱᱟ ᱥᱮ ᱩᱫᱽᱭᱚᱢ ᱠᱚ ᱢᱮᱱᱟ, ᱦᱮᱸ᱾ ᱚᱱᱟ ᱠᱷᱚᱱ ᱫᱚ ᱟᱨ ᱮᱴᱟᱜᱟᱜ ᱫᱚ ᱟᱵᱚᱣᱟᱜ ᱥᱚᱢᱟᱡᱽ ᱵᱟᱧᱪᱟᱣ ᱥᱮ ᱥᱚᱢᱟᱡᱽ ᱥᱩᱫᱷᱟᱹᱨ ᱥᱮ ᱥᱚᱢᱟᱡᱽ ᱞᱟᱦᱟᱱᱛᱤ ᱞᱟᱹᱜᱤᱫ ᱫᱚ ᱦᱚᱨ ᱢᱟ ᱵᱟᱹᱞᱤᱧ ᱧᱮᱞ ᱧᱟᱢᱮᱜᱼᱟ᱾ ᱟᱪᱪᱷᱟ, ᱟᱪᱪᱷᱟ᱾ ᱚᱱᱟᱨᱮ ᱟᱹᱰᱤ ᱜᱟᱱ ᱚᱯᱥᱮᱱ ᱢᱮᱱᱟᱜᱼᱟ, ᱚᱱᱟᱨᱮ ᱡᱩᱫᱤ ᱡᱟᱦᱟᱸᱭ ᱠᱚᱵᱚᱱ ᱥᱮᱱ ᱫᱟᱲᱮᱭᱟᱜᱼᱟ, ᱮᱱᱠᱷᱟᱱ ᱚᱱᱟ ᱛᱷᱨᱩ ᱛᱮ ᱟᱵᱚᱨᱮᱱ ᱦᱚᱲ ᱢᱟᱲᱟᱝ ᱥᱮᱫ ᱵᱚᱱ ᱞᱟᱦᱟ ᱫᱟᱲᱮᱭᱟᱠᱚᱣᱟ᱾ ᱚᱱᱟ ᱜᱮᱞᱤᱧ ᱩᱭᱦᱟᱹᱨ ᱟᱠᱟᱫᱼᱟ᱾ ᱟᱨ ᱞᱟᱭᱵᱨᱮᱨᱤ ᱪᱟᱞᱟᱣ ᱨᱮᱱᱟᱜ ᱢᱟᱠᱥᱟᱫ ᱫᱚ ᱚᱱᱟᱜᱮ, ᱡᱮ ᱢᱤᱫ ᱫᱤᱱ ᱦᱤᱞᱳᱜ ᱜᱤᱫᱽᱨᱟᱹ ᱚᱱᱟ ᱠᱚ ᱩᱭᱦᱟᱹᱨ ᱛᱤᱭᱳᱜ ᱢᱟ ᱟᱨ ᱩᱱᱠᱩ ᱦᱚᱸᱠᱚ ᱴᱷᱤᱠᱟᱹᱭ ᱢᱟ ᱡᱮ ᱵᱟᱝᱟ, ᱱᱚᱣᱟ ᱦᱚᱨᱛᱮ ᱥᱮᱱ ᱞᱮᱱᱠᱷᱟᱱ ᱟᱵᱚᱣᱟᱜ ᱥᱚᱢᱟᱡᱽ ᱞᱟᱦᱟᱜᱼᱟ ᱟᱨ ᱡᱟᱦᱟᱸ ᱛᱤᱱᱟᱹᱜ ᱜᱮ ᱟᱵᱚᱣᱟᱜ ᱟᱹᱨᱤᱪᱟᱹᱞᱤ ᱢᱮᱱᱟᱜᱼᱟ, ᱚᱱᱟ ᱵᱚᱱ ᱵᱟᱧᱪᱟᱣ ᱫᱟᱲᱮᱭᱟᱜᱼᱟ, ᱚᱸᱰᱮ ᱯᱩᱭᱥᱟᱹ ᱵᱚᱱ ᱮᱢ ᱫᱟᱲᱮᱭᱟᱜᱼᱟ᱾ ᱪᱟᱹᱠᱨᱤ ᱠᱟᱛᱮ ᱫᱚ ᱦᱚᱲ ᱵᱟᱠᱚ ᱮᱢ ᱫᱟᱲᱮᱭᱟᱜ ᱠᱟᱱᱟ ᱚᱸᱰᱮ᱾ ᱟᱪᱪᱷᱟ, ᱟᱪᱪᱷᱟ, ᱟᱪᱪᱷᱟ᱾ ᱦᱳᱭ, ᱟᱫᱚ ᱱᱚᱜᱼᱚᱭ ᱦᱟᱸᱜ ᱢᱟᱱᱮ ᱫᱮᱥ ᱵᱤᱫᱮᱥ, ᱫᱤᱥᱚᱢ ᱦᱚᱸᱢ ᱫᱟᱬᱟ ᱠᱮᱫ ᱛᱟᱵᱚᱱᱟ ᱟᱨ ᱵᱤᱫᱮᱥ ᱦᱚᱸᱢ ᱫᱟᱬᱟ ᱠᱮᱫ ᱛᱟᱵᱚᱱᱟ᱾ ᱛᱟᱦᱞᱮ ᱟᱵᱚ ᱡᱟᱹᱛᱤ ᱦᱚᱭᱛᱳ ᱠᱚ ᱢᱮᱱᱮᱫ ᱜᱮᱭᱟ ᱡᱮ ᱟᱵᱚ ᱫᱚ ᱟᱹᱰᱤ ᱱᱚᱣᱟ ᱵᱷᱟᱨᱚᱛ ᱫᱤᱥᱚᱢ ᱟᱹᱫᱤᱢ ᱡᱟᱹᱛᱤ ᱠᱟᱱᱟ ᱵᱚᱱ᱾ ᱛᱚ ᱛᱮᱦᱮᱧ ᱦᱚᱭᱛᱳ ᱠᱟᱹᱣᱰᱤ ᱟᱹᱨᱤ ᱛᱮ ᱥᱮ ᱨᱟᱡᱽ ᱟᱹᱨᱤ ᱛᱮ ᱥᱮ ᱡᱟᱦᱟᱸ ᱛᱮᱜᱮ ᱟᱵᱚ ᱫᱚ ᱠᱟᱹᱡ ᱯᱟᱞᱮ ᱛᱟᱭᱚᱢ ᱧᱚᱜ ᱨᱮᱜᱮ ᱢᱮᱱᱟᱜ ᱵᱚᱱᱟ᱾ ᱛᱚ ᱛᱟᱭᱚᱢ ᱨᱮᱱᱟᱜ ᱠᱟᱨᱚᱱ ᱫᱚ ᱪᱮᱫ ᱠᱟᱱᱟ? ᱟᱢ ᱪᱮᱫ, ᱟᱢᱟᱜ ᱢᱮᱫ ᱛᱮ ᱪᱮᱫ ᱮᱢ ᱫᱤᱥᱟᱹ ᱠᱮᱫᱟ? ᱡᱟᱦᱟᱸ ᱞᱮᱠᱟᱞᱤᱧ ᱩᱭᱦᱟᱹᱨᱮᱜᱼᱟ, ᱛᱟᱭᱚᱢ ᱨᱮᱱᱟᱜ ᱠᱟᱨᱚᱱ ᱫᱚ ᱢᱤᱫᱴᱟᱝ ᱜᱮ ᱠᱟᱱᱟ, ᱡᱮ ᱟᱵᱚ ᱵᱟᱵᱚᱱ ᱫᱤᱥᱟᱹᱭᱮᱫᱟ ᱡᱮ ᱢᱟᱲᱟᱝ ᱥᱮᱱ ᱵᱚᱱ ᱞᱟᱦᱟᱜ ᱢᱟ᱾ ᱟᱪᱪᱷᱟ, ᱟᱪᱪᱷᱟ᱾ ᱢᱟᱲᱟᱝ ᱥᱮᱱ ᱵᱚᱱ ᱞᱟᱦᱟᱜ ᱢᱟ, ᱟᱨ ᱩᱭᱦᱟᱹᱨᱮᱫ ᱨᱮᱦᱚᱸ ᱵᱚᱱ, ᱚᱱᱟ ᱨᱮ ᱵᱟᱵᱚᱱ ᱪᱮᱥᱴᱟᱭᱮᱫᱼᱟ᱾ ᱟᱨ ᱛᱟᱞᱟᱨᱮ ᱟᱹᱰᱤ ᱮᱴᱠᱮᱴᱚᱬᱮ ᱦᱤᱡᱩᱜ ᱠᱟᱱᱟ, ᱨᱟᱹᱥᱠᱟᱹ ᱥᱮᱱ ᱦᱚᱸᱵᱚᱱ ᱪᱟᱞᱟᱜ ᱠᱟᱱᱟ᱾ ᱮᱱᱠᱷᱟᱱ ᱩᱱ ᱥᱚᱢᱚᱭ ᱜᱮ ᱠᱟᱹᱡ ᱦᱚᱨ ᱵᱚᱱ ᱵᱷᱟᱴᱠᱟᱜ ᱠᱟᱱᱟ, ᱟᱨ ᱱᱚᱝᱠᱟ ᱵᱚᱱ ᱵᱷᱟᱴᱠᱟᱜ ᱠᱟᱱᱟ ᱡᱮ ᱟᱨᱦᱚᱸ ᱨᱩᱣᱟᱹᱲ ᱠᱟᱛᱮ ᱟᱨᱦᱚᱸ ᱢᱟᱲᱟᱝ ᱥᱮᱱ ᱵᱟᱵᱚᱱ ᱥᱮᱱ ᱫᱟᱲᱮᱭᱟᱜ ᱠᱟᱱᱟ᱾ ᱤᱱᱟᱹ ᱨᱮᱜᱮᱢ ᱡᱤᱨᱟᱹᱣ ᱩᱛᱟᱹᱨ᱾ ᱤᱱᱟᱹ ᱨᱮᱜᱮ ᱵᱚᱱ ᱟᱪᱪᱷᱟ, ᱟᱪᱪᱷᱟ᱾ ᱤᱭᱟᱹᱜ ᱠᱟᱱᱟ᱾ ᱟᱹᱰᱤ ᱵᱮᱥ ᱩᱭᱦᱟᱹᱨ, ᱟᱹᱰᱤ ᱱᱟᱯᱟᱭ ᱩᱭᱦᱟᱹᱨ᱾ ᱟᱫᱚ ᱛᱮᱦᱮᱧ ᱟᱢ ᱥᱟᱞᱟᱜ ᱧᱟᱯᱟᱢ ᱠᱟᱛᱮ ᱟᱹᱰᱤ ᱨᱟᱹᱥᱠᱟᱹ ᱞᱮ ᱵᱩᱡᱷᱟᱹᱣ ᱠᱮᱫᱟ᱾ ᱟᱨ ᱟᱞᱮ ᱞᱮ ᱠᱷᱚᱡᱚᱜᱼᱟ ᱱᱚᱜᱼᱚ ᱱᱚᱣᱟ ᱥᱚᱢᱟᱡᱽ ᱠᱟᱹᱢᱤ ᱠᱷᱚᱱ ᱟᱢ ᱟᱞᱚᱢ ᱚᱪᱚᱜ ᱛᱟᱵᱚᱱᱟ᱾ ᱵᱤᱫᱮᱥ ᱨᱮᱦᱚᱸ ᱟᱢ ᱠᱟᱹᱢᱤ ᱢᱮ, ᱫᱤᱥᱚᱢ ᱨᱮᱦᱚᱸ ᱠᱟᱹᱢᱤ ᱢᱮ, ᱟᱛᱳ ᱚᱲᱟᱜ ᱨᱮᱦᱚᱸ ᱠᱟᱹᱢᱤ ᱢᱮ᱾ ᱟᱢ ᱧᱮᱞᱛᱮ ᱟᱵᱚᱨᱮᱱ ᱵᱚᱭᱦᱟ ᱠᱚ ᱩᱫᱽᱜᱟᱹᱜ ᱢᱟ, ᱞᱟᱦᱟ ᱥᱮᱫ ᱠᱚ ᱛᱟᱲᱟᱢ ᱢᱟ᱾ ᱟᱨ ᱟᱢ ᱥᱮᱫ ᱠᱷᱚᱱ ᱛᱤᱱᱟᱹᱜ, ᱚᱠᱟ ᱞᱮᱠᱟᱱ ᱜᱚᱲᱚ ᱮᱢᱚᱜ ᱫᱚᱨᱠᱟᱨ, ᱛᱤᱱᱟᱹᱜ ᱮᱢ ᱫᱟᱲᱮᱭᱟᱜᱼᱟ, ᱚᱱᱠᱟ ᱜᱚᱲᱚ ᱮᱢᱟ ᱠᱚ ᱛᱟᱵᱚᱱ ᱢᱮ᱾ ᱱᱚᱣᱟ ᱟᱢ ᱴᱷᱮᱱ ᱟᱥᱟ ᱞᱮ ᱫᱚᱦᱚᱭᱮᱫᱟ᱾ ᱚᱱᱠᱟ ᱜᱮ ᱦᱩᱭᱩᱜᱼᱟ᱾ ᱟᱨ ᱟᱹᱵᱤᱱ ᱥᱟᱞᱟᱜ ᱠᱟᱛᱷᱟ ᱠᱟᱛᱮᱱ ᱟᱹᱞᱤᱧ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱟᱯᱮ ᱥᱟᱞᱟᱜ ᱧᱟᱯᱟᱢ ᱠᱟᱛᱮᱱ ᱟᱹᱞᱤᱧ ᱱᱚᱝᱠᱟ ᱞᱤᱧ ᱵᱩᱡᱷᱟᱹᱣᱮᱜᱼᱟ ᱡᱮ ᱟᱨᱦᱚᱸ ᱢᱟᱨᱟᱝ ᱛᱮ ᱡᱚᱛᱚ ᱦᱚᱲ ᱢᱮᱥᱟ ᱠᱟᱛᱮᱱ ᱵᱚᱱ ᱠᱟᱹᱢᱤ ᱫᱟᱲᱮᱭᱟᱜᱼᱟ᱾ ᱟᱨ ᱡᱟᱦᱟᱸ ᱜᱮ ᱟᱵᱚᱣᱟᱜ ᱫᱷᱚᱨᱚᱢ, ᱟᱹᱨᱤᱪᱟᱹᱞᱤ, ᱞᱟᱭᱼᱞᱟᱠᱪᱟᱨ ᱡᱟᱦᱟᱸ ᱜᱮ ᱵᱟᱧᱪᱟᱣ ᱨᱮᱱᱟᱜ ᱫᱚᱨᱠᱟᱨᱚᱜ ᱠᱟᱱᱟ ᱛᱮᱦᱮᱧᱠᱟᱨ ᱡᱩᱜᱽ ᱨᱮ, ᱚᱱᱟ ᱵᱚᱱ ᱢᱮᱥᱟ ᱠᱟᱛᱮᱱ ᱵᱚᱱ ᱠᱟᱹᱢᱤᱭᱟ᱾ ᱴᱷᱤᱠ ᱜᱮᱭᱟ, ᱛᱟᱦᱚᱞᱮ ᱟᱫᱚ ᱛᱮᱦᱮᱧᱟᱜ ᱜᱟᱞᱢᱟᱨᱟᱣ ᱫᱚ, ᱜᱟᱞᱢᱟᱨᱟᱣ ᱢᱟ ᱟᱢᱫᱟ ᱜᱮ ᱢᱮᱱᱟᱜᱼᱟ᱾ ᱟᱫᱚ ᱱᱚᱜᱼᱚ ᱱᱟ ᱡᱟᱦᱟᱸ ᱠᱟᱛᱷᱟ ᱞᱮ ᱟᱸᱡᱚᱢ ᱠᱮᱫ ᱛᱟᱢᱟ, ᱱᱚᱣᱟ ᱫᱤᱥᱚᱢ ᱦᱚᱲ ᱠᱚᱦᱚᱸ ᱠᱚ ᱟᱸᱡᱚᱢ ᱠᱮᱫᱟ, ᱱᱚᱣᱟᱛᱮ ᱡᱮᱢᱚᱱ ᱩᱫᱽᱜᱟᱹᱣ ᱠᱚ ᱧᱟᱢ ᱢᱟ, ᱟᱨ ᱡᱟᱦᱟᱸ ᱡᱟᱭᱜᱟ ᱨᱮ ᱢᱮᱱᱟᱜ ᱠᱚᱣᱟ ᱚᱱᱟ ᱠᱷᱚᱱ ᱠᱚ ᱞᱟᱦᱟᱜ ᱢᱟ, ᱱᱚᱣᱟ ᱟᱥ ᱫᱚᱦᱚ ᱠᱟᱛᱮ ᱜᱮ ᱛᱮᱦᱮᱧᱟᱜ ᱜᱟᱞᱢᱟᱨᱟᱣ ᱵᱚᱱ ᱢᱩᱪᱟᱹᱫᱟ᱾ ᱢᱟ ᱛᱚᱵᱮ ᱠᱷᱟᱱ ᱡᱚᱦᱟᱨ᱾ ᱡᱚᱦᱟᱨ᱾